ᱵᱤᱥᱮᱥ ᱱᱟᱥᱮ ᱵᱟᱭ ᱠᱟᱹᱢᱤ ᱠᱟᱫᱟᱭ? ᱵᱟᱹᱧ ᱧᱮᱞ ᱠᱟᱫ ᱛᱟᱭᱟ ᱠᱟᱹᱢᱤ ᱜᱮ, ᱚᱱᱟ ᱫᱚ ᱵᱟᱹᱧ ᱯᱟᱹᱛᱭᱟᱹᱜᱼᱟ᱾ ᱟᱫᱚ ᱟᱢ ᱧᱮᱞ ᱞᱟᱹᱜᱤᱫ ᱜᱮ ᱵᱚᱞᱮ ᱯᱟᱹᱛᱭᱟᱹᱜᱼᱟ? ᱦᱮᱸ, ᱯᱟᱹᱱᱤ᱾ ᱦᱚᱲ ᱞᱟᱹᱜᱤᱫ ᱠᱟᱹᱢᱤ ᱫᱟᱭ ᱥᱮ ᱵᱟᱝ? ᱵᱟᱭ ᱠᱟᱹᱢᱤ ᱫᱟᱭ, ᱤᱧ ᱫᱚ ᱞᱟᱹᱭ ᱵᱟᱲᱟ ᱵᱟᱹᱧ ᱪᱟᱞᱟᱜ ᱠᱟᱱᱟ᱾ ᱵᱤᱥᱮᱥ ᱦᱟᱥᱟ ᱞᱮᱠᱟ ᱤᱭᱟᱹᱢ ᱧᱟᱢ ᱞᱮᱠᱷᱟᱡ ᱪᱮᱫ ᱮᱢ ᱪᱤᱠᱟᱹᱭ ᱜᱮᱭᱟ? ᱦᱚᱲ ᱠᱚ ᱞᱟᱹᱜᱤᱫ᱾ ᱡᱟᱭᱜᱟ ᱡᱟᱭᱜᱟ ᱛᱮᱠᱚ ᱦᱚᱦᱚ ᱦᱚᱪᱚᱭᱟ, ᱤᱧ ᱫᱚ ᱟᱵᱟᱨ ᱵᱟᱥᱟᱧ ᱪᱟᱞᱟᱣ ᱠᱚᱜᱼᱟ᱾ ᱦᱮᱸ? ᱵᱟᱥᱟᱢ ᱠᱚ ᱦᱚᱦᱚᱧ ᱠᱷᱟᱱ ᱪᱟᱞᱟᱣ ᱠᱚᱜᱼᱟ᱾ ᱦᱮᱸ, ᱩᱱᱤ ᱞᱮᱠᱟ ᱜᱮ᱾ ᱦᱚᱦᱚᱧ ᱠᱷᱟᱱ ᱥᱟᱱᱛᱟᱲ ᱦᱚᱯᱚᱱ ᱪᱤᱠᱟ ᱞᱟᱜᱮ, ᱦᱮᱸ? ᱤᱭᱟᱹ ᱮᱢ ᱠᱟᱱᱟ, ᱡᱟᱦᱟᱱᱟᱜ ᱪᱤᱠᱟᱹᱭ ᱦᱩᱭᱩᱜᱼᱟ᱾ ᱡᱟᱦᱟᱱᱟᱜ ᱦᱟᱥᱟ ᱠᱚᱨᱮ ᱡᱟᱜᱮ ᱢᱮᱞᱟ ᱢᱮᱭᱟᱫᱤ ᱠᱟᱛᱷᱟ ᱠᱚ ᱮᱢᱟ ᱛᱟᱠᱚᱣᱟ, ᱚᱱᱟ 50% ᱢᱮᱭᱟᱫᱤ ᱠᱟᱛᱷᱟ ᱠᱚ ᱡᱮᱱᱚ ᱨᱟᱹᱥᱠᱟᱹ ᱞᱮᱠᱟ᱾ ᱥᱟᱨᱦᱟᱣ ᱤᱧ ᱧᱟᱢᱟ ᱩᱱᱠᱩ ᱴᱷᱮᱱ ᱠᱷᱚᱱ᱾ ᱟᱨ ᱚᱱᱟ ᱤᱭᱟᱹ, ᱦᱚᱲ ᱠᱚ ᱚᱪᱚᱜᱮᱫ ᱠᱚ, ᱚᱱᱟ ᱵᱤᱥᱚᱭ ᱛᱮ ᱪᱮᱫ ᱢᱮᱱ ᱠᱮᱭᱟ? ᱢᱟᱱᱮ ᱡᱮ ᱞᱟᱹᱴᱩ ᱧᱚᱜ ᱜᱮ ᱛᱟᱦᱮᱱ ᱠᱷᱟᱡ ᱫᱚ ᱩᱱᱠᱩ ᱠᱚᱣᱟᱜ ᱢᱮᱭᱟᱫᱤ ᱞᱮᱠᱟ ᱜᱮᱭᱟ᱾ ᱦᱮᱸ, ᱢᱟᱥᱮ, ᱡᱚᱠᱷᱚᱱ ᱤᱭᱟᱹ ᱴᱷᱮᱱ ᱞᱟᱹᱴᱩ ᱧᱚᱜ ᱯᱚᱫ ᱠᱟᱱ ᱛᱟᱠᱚᱣᱟ, ᱦᱮᱸ ᱥᱮ ᱵᱟᱝ? ᱩᱱᱠᱩ ᱴᱷᱮᱱ ᱡᱟᱦᱟᱱᱟᱜ ᱜᱮ ᱞᱟᱹᱴᱩ ᱱᱳᱴᱤᱥ ᱞᱟᱦᱟ ᱨᱮ ᱦᱤᱡᱩᱜᱼᱟ, ᱵᱟᱝ? ᱪᱟᱹᱠᱨᱤ ᱠᱚᱨᱮ ᱦᱚᱸ ᱩᱱᱠᱩ ᱴᱷᱮᱱ ᱦᱤᱡᱩᱜ ᱜᱮᱭᱟ᱾ ᱡᱟᱦᱟᱱᱟᱜ ᱟᱹᱫᱤᱵᱟᱹᱥᱤ ᱠᱚ ᱞᱟᱹᱜᱤᱫ ᱫᱚ ᱩᱱᱤ ᱠᱚ ᱵᱮᱱᱟᱣ ᱠᱮᱫᱟ, ᱛᱚ ᱩᱱᱤ ᱴᱷᱮᱱ ᱦᱤᱡᱩᱜ ᱜᱮᱭᱟ᱾ ᱛᱤᱱᱟᱹᱜ ᱯᱟᱨᱥᱮᱱᱴ ᱦᱤᱡᱩᱜ ᱠᱟᱱᱟ? 10% ᱨᱮ 1% ᱫᱚ ᱦᱤᱡᱩᱜ ᱠᱟᱱ ᱛᱟᱭᱟ᱾ ᱦᱚᱲ ᱞᱟᱹᱜᱤᱫ ᱠᱟᱹᱢᱤ ᱫᱟᱭ ᱥᱮ ᱵᱟᱝ? ᱵᱟᱭ ᱠᱟᱹᱢᱤ ᱫᱟᱭ, ᱤᱧ ᱫᱚ ᱞᱟᱹᱭ ᱵᱟᱲᱟ ᱵᱟᱹᱧ ᱪᱟᱞᱟᱜ ᱠᱟᱱᱟ᱾ ᱤᱱᱟᱹ ᱡᱳᱨ ᱢᱚᱨᱛᱮ ᱚᱱᱟ ᱤᱭᱟᱹ ᱠᱟᱹᱢᱤ ᱠᱚᱫᱚ ᱯᱟᱥᱮᱡ ᱥᱤᱫᱩ ᱠᱟᱹᱱᱦᱩ ᱠᱚ ᱵᱮᱱᱟᱜ ᱠᱤᱱ᱾ ᱚ, ᱵᱤᱥᱮᱥ ᱱᱟᱥᱮ ᱵᱟᱭ ᱠᱟᱹᱢᱤ ᱠᱟᱫᱟᱭ? ᱵᱟᱹᱧ ᱧᱮᱞ ᱠᱟᱫ ᱛᱟᱭᱟ ᱠᱟᱹᱢᱤ ᱜᱮ, ᱚᱱᱟ ᱫᱚ ᱵᱟᱹᱧ ᱯᱟᱹᱛᱭᱟᱹᱜᱼᱟ᱾ ᱟᱫᱚ ᱟᱢ ᱧᱮᱞ ᱞᱟᱹᱜᱤᱫ ᱜᱮ ᱵᱚᱞᱮ ᱯᱟᱹᱛᱭᱟᱹᱜᱼᱟ? ᱦᱮᱸ, ᱯᱟᱹᱱᱤ ᱴᱷᱟᱱᱰᱟ, ᱯᱟᱹᱱᱤ, ᱯᱟᱹᱱᱤ᱾ ᱪᱮᱫ ᱠᱟᱹᱢᱤ ᱫᱚ ᱟᱢ ᱜᱮ ᱞᱟᱹᱭ ᱢᱮ ᱢᱟᱥᱮ᱾ ᱦᱮᱸ? ᱥᱟᱱᱛᱟᱲ ᱦᱚᱯᱚᱱ ᱞᱟᱹᱜᱤᱫ᱾ ᱛᱤᱱᱟᱹᱜ ᱢᱚᱡᱽ ᱮ ᱠᱟᱹᱢᱤ ᱠᱟᱱ ᱜᱮᱭᱟ᱾ ᱱᱤᱛ ᱦᱟᱹᱵᱤᱡ ᱟᱵᱚ ᱞᱟᱦᱟ ᱛᱮ ᱞᱟᱹᱜᱤᱫ ᱪᱮᱫ ᱠᱮᱴᱮᱡ ᱠᱟᱛᱷᱟ ᱚᱠᱟᱴᱟᱜ ST ᱵᱚᱱ ᱧᱟᱢ ᱠᱮᱫᱟ ᱥᱮ SC ᱵᱚᱱ ᱧᱟᱢ ᱠᱮᱫᱟ? ᱟᱫᱚ ᱚᱱᱟ ᱫᱚ ᱟᱢ ᱟᱨ ᱤᱧ ᱛᱟᱞᱟ, ᱩᱱᱤ ᱟᱡ ᱢᱚᱛᱚ ᱫᱚᱭ ᱪᱤᱠᱟᱹᱭᱟ ᱚᱸᱰᱮ ᱫᱚ? ᱟᱫᱚ ᱭᱟ, ᱩᱱᱤ ᱦᱚᱸ ᱜᱚᱲᱚ ᱛᱟᱦᱮᱸ ᱞᱟᱜᱟᱣ ᱠᱚᱜᱼᱟ, ᱚᱱᱠᱟᱱ ᱴᱷᱮᱱ ᱫᱷᱚᱨᱱᱟ ᱴᱷᱮᱱ ᱵᱟᱭ ᱛᱟᱦᱮᱱᱟ ᱩᱱᱤ ᱢᱟ᱾ ᱛᱟᱦᱮᱱ ᱠᱟᱱᱟ, ᱧᱮᱞᱮ ᱠᱟᱱᱟᱢ, ᱵᱟᱭ ᱛᱟᱦᱮᱱ ᱠᱟᱱᱟ᱾ ᱟᱹᱰᱤ ᱟᱹᱰᱤ ᱫᱷᱚᱨᱱᱟ ᱠᱚ ᱦᱩᱭᱩᱜ ᱨᱮᱦᱚᱸ ᱵᱟᱭ ᱛᱟᱦᱮᱱ ᱠᱟᱱᱟ᱾ ᱟᱫᱚ ᱭᱟ, ᱟᱡ ᱤᱱᱰᱤᱵᱷᱤᱡᱩᱣᱟᱞ ᱮ ᱛᱟᱦᱮᱱ ᱠᱷᱟᱡ ᱫᱚ ᱛᱟᱦᱮᱸ ᱠᱚᱜᱼᱟᱭ ᱮᱱᱛᱮ᱾ ᱦᱮᱸ, ᱱᱤᱛᱚᱜ ᱛᱷᱚᱲᱟ ᱜᱟᱱ ᱫᱚ ᱨᱳᱰ ᱨᱮ ᱤᱭᱟᱹ ᱛᱟᱦᱮᱸ ᱫᱟᱲᱮ ᱢᱮᱱᱟᱜ ᱛᱟᱭᱟ ᱥᱮ, ᱛᱷᱚᱲᱟ ᱜᱟᱱ᱾ ᱟᱫᱚ ᱩᱱᱤ ᱢᱟ ᱠᱷᱟᱹᱞᱤ BTR ᱨᱮᱱ ᱠᱟᱱᱟᱭ᱾ BTR ᱨᱮᱱ ᱠᱟᱱᱟᱭ ᱪᱮᱫ ᱵᱚᱞᱮ, ᱟᱥᱟᱢ ᱛᱚ ᱛᱷᱚᱲᱟ ᱜᱟᱱ ᱫᱚ ᱵᱟᱨ ᱵᱚᱫᱚᱞ ᱱᱟᱥᱮᱱᱟᱜ ᱦᱚᱸ᱾ ᱟᱥᱟᱢ ᱡᱩᱫᱟᱹ ᱜᱮᱭᱟ, BTR ᱡᱩᱫᱟᱹ ᱜᱮᱭᱟ᱾ ᱵᱩᱡᱷᱟᱹᱣ ᱠᱟᱱ ᱜᱤᱭᱟᱹᱧ, BTR ᱵᱚᱞᱮ ᱛᱤᱱᱟᱹᱜ ᱜᱟᱱ ᱰᱤᱥᱴᱨᱤᱠᱴ ᱪᱟᱞᱟᱣ BTR ᱦᱮᱸ ᱥᱮ? ᱯᱟᱱᱛᱟᱢᱚᱞ, ᱵᱤᱢᱚᱞ, ᱥᱤᱠᱚᱨ᱾ ᱛᱚ ᱤᱱᱟᱹ ᱛᱟᱞᱟᱛᱮ ᱵᱚᱞᱮ, ᱤᱱᱟᱹ ᱛᱟᱞᱟ ᱨᱮ ᱵᱚᱞᱮ ᱡᱟᱦᱟᱱᱟᱜ ᱫᱷᱚᱨᱱᱟ ᱠᱚᱨᱮ ᱥᱮ ᱞᱟᱹᱴᱩ ᱟᱵᱚᱣᱟᱜ ᱵᱤᱥᱚᱭ ᱛᱮ ᱵᱟᱵᱚᱱ ᱟᱹᱜᱩᱱ ᱠᱟᱱᱟ, ᱱᱚᱣᱟ ᱠᱚᱨᱮ ᱢᱟᱛᱷᱟ ᱢᱟᱨᱟᱝ ᱚᱱᱟ ᱵᱟᱝ ᱦᱩᱭ ᱛᱮ᱾ ᱦᱮᱸ, ᱴᱷᱟᱱᱰᱟ ᱯᱟᱹᱱᱤ, ᱯᱟᱹᱱᱤ ᱴᱷᱟᱱᱰᱟ᱾ ᱟᱫᱚ ᱪᱮᱫ ᱢᱮᱱᱟᱜᱼᱟ? ᱪᱟᱵᱟᱭ ᱠᱟᱱ ᱛᱟᱭᱟ᱾ ᱟᱭᱢᱟ ᱦᱚᱲ ᱵᱟᱠᱚ ᱥᱟᱯᱳᱨᱴᱟᱭ ᱠᱟᱱᱟ᱾ ᱵᱩᱡᱷᱟᱹᱣ ᱠᱟᱱ ᱜᱤᱭᱟᱹᱧ, ᱟᱢ ᱦᱚᱸ ᱵᱟᱢ ᱥᱟᱯᱳᱨᱴᱟᱭ ᱠᱟᱱᱟ᱾ ᱵᱟᱹᱧ ᱥᱟᱯᱳᱨᱴᱮᱭᱟ ᱤᱧ᱾ ᱵᱚ ᱵᱟᱠᱥᱟ ᱰᱤᱥᱴᱨᱤᱠᱴ ᱨᱮ ᱥᱟᱱᱛᱟᱲ ᱵᱚᱱ, ᱥᱟᱱᱛᱟᱲ ᱵᱚᱱ ᱪᱮᱫ ᱪᱤᱠᱟᱹ ᱠᱟᱫᱟ? ᱵᱟᱠᱥᱟ ᱰᱤᱥᱴᱨᱤᱠᱴ ᱞᱟᱹᱜᱤᱫ ᱟᱨ ᱢᱤᱫᱴᱮᱡ ᱜᱟᱱ ᱪᱟᱹᱠᱨᱤ ᱦᱚᱲ ᱧᱟᱢ ᱦᱚᱪᱚ ᱠᱚᱣᱟ᱾ ᱟᱪᱪᱷᱟ᱾ ᱵᱤᱥᱮᱥ ᱠᱟᱭᱛᱮ ᱟᱢ? ᱤᱧ ᱫᱚ ᱚᱱᱟᱛᱮ ᱤᱧ ᱰᱟᱭᱨᱮᱠᱴ ᱧᱟᱯᱟᱢ ᱞᱮᱠᱷᱟᱱ ᱯᱷᱮᱥ ᱴᱩ ᱯᱷᱮᱥ ᱯᱷᱟᱸᱠ ᱦᱚᱸᱧ ᱨᱚᱲᱮᱭᱟ᱾ ᱪᱮᱫ ᱞᱮᱠᱟ ᱢᱮᱛᱟᱭᱟ? ᱰᱟᱭᱨᱮᱠᱴ ᱤᱧ ᱢᱮᱛᱟᱭᱟ, ᱢᱟᱦᱟᱞ ᱤᱱᱟᱹ ᱟᱢ ᱤᱭᱟᱹ ᱮᱢ ᱠᱟᱱᱟ ᱟᱵᱚ ᱵᱟᱠᱥᱟ ᱰᱤᱥᱴᱨᱤᱠᱴ ᱨᱮᱱ, ᱛᱚ ᱟᱵᱚ ᱵᱟᱠᱥᱟ ᱰᱤᱥᱴᱨᱤᱠᱴ ᱨᱮᱱ ᱦᱚᱲ ᱢᱮᱱᱟᱜ ᱠᱚ, ᱛᱚ ᱩᱱᱠᱩ ᱞᱟᱹᱜᱤᱫ ᱫᱚ ᱛᱷᱚᱲᱟ ᱜᱟᱱ ᱵᱟᱢ ᱫᱟᱭᱟᱜ ᱠᱟᱱᱟ᱾